ᱦᱚᱞᱟ ᱢᱟᱦᱫᱮᱨ ᱵᱟᱨᱥᱤᱧ ᱜᱟᱱ ᱵᱷᱤᱰᱤᱭᱳ ᱵᱟᱹᱧ ᱟᱯᱞᱳᱰᱮᱫ ᱛᱟᱵᱚᱱ ᱛᱟᱦᱮᱱ, ᱪᱮᱫᱟᱜ ᱥᱮ ᱱᱚᱣᱟ ᱦᱩᱲᱩ ᱡᱟᱦᱟᱸ ᱥᱤᱛᱩᱝ ᱦᱩᱲᱩ ᱪᱟᱥ ᱨᱟᱠᱟᱵ ᱟᱠᱟᱫ ᱞᱤᱧ, ᱚᱱᱟᱜᱮ ᱚᱲᱟᱜ ᱨᱮ ᱵᱟᱝ ᱛᱟᱥᱮ ᱟᱛᱮ ᱛᱟᱦᱮᱸ ᱠᱟᱱᱟ, ᱚᱱᱟ ᱠᱚᱜᱮ ᱛᱟᱥᱮ ᱦᱩᱭᱩᱜ ᱠᱟᱱ ᱛᱟᱦᱮᱱ᱾ ᱟᱨ ᱱᱚᱜᱼᱚ ᱱᱚᱝᱠᱟ ᱦᱩᱯᱴᱟᱹ ᱜᱮ ᱡᱟᱹᱯᱩᱫ ᱮᱫᱼᱟ ᱫᱤᱱ ᱛᱟᱨᱟᱥᱤᱧ ᱵᱮᱲᱟ ᱢᱟ, ᱚᱱᱟ ᱪᱤᱠᱟᱹ ᱟᱹᱰᱤ ᱚᱥᱩᱵᱤᱫᱷᱟ᱾ ᱟᱨ ᱛᱮᱦᱮᱧ ᱫᱚ ᱪᱤᱠᱮᱱ ᱟᱹᱜᱩ ᱟᱠᱟᱫ ᱟᱭ ᱵᱟᱵᱟ, ᱛᱚ ᱵᱤᱴᱤ ᱧᱮᱞᱮ ᱯᱮ ᱠᱮᱢᱨᱟ ᱧᱮᱞᱛᱮ ᱟᱡᱟᱜ 10 ᱯᱨᱚᱠᱟᱨ ᱮᱠᱥᱯᱨᱮᱥᱚᱱ ᱮ ᱫᱮᱠᱷᱟᱣᱮᱫᱼᱟ, ᱢᱚᱪᱟ ᱨᱮᱱᱟᱜ ᱜᱚᱛᱮ, ᱜᱚᱪᱲᱮ, ᱞᱟᱸᱫᱟ, ᱤᱥᱟᱹᱲ ᱡᱷᱚᱛᱚ ᱞᱮᱠᱟᱱᱟᱜ᱾ ᱛᱚ ᱟᱡ ᱡᱤᱞ ᱥᱚᱠᱛᱚᱭ ᱠᱩᱥᱤᱭᱟᱜᱼᱟ, ᱟᱫᱚ ᱡᱤᱞ ᱤᱥᱤᱱ ᱵᱟᱲᱟ ᱠᱟᱛᱮᱫ ᱟᱡ ᱜᱮ ᱢᱟᱲᱟᱝ ᱤᱧ ᱮᱢᱟ ᱫᱮᱭᱟ, ᱞᱚᱞᱚ ᱞᱚᱞᱚ ᱡᱟᱦᱟᱸ ᱞᱮᱠᱟ ᱜᱮ ᱠᱷᱩᱲᱟᱹ ᱠᱷᱟᱢᱲᱟᱭ ᱡᱚᱢ ᱵᱟᱲᱟ ᱦᱮᱱᱟᱭ᱾ ᱜᱤᱫᱽᱨᱟᱹ ᱦᱚᱲ ᱢᱟᱱᱮ ᱟᱠᱚᱴ ᱵᱟᱭ ᱫᱟᱲᱮᱭᱟᱜ ᱠᱟᱱᱟ, ᱱᱚᱝᱠᱟ ᱨᱮ ᱫᱟᱠᱟ ᱵᱟᱭ ᱡᱚᱢᱟᱭ, ᱠᱤᱱᱛᱩ ᱡᱤᱞ ᱩᱛᱩ ᱠᱟᱜ ᱠᱷᱟᱱᱮᱢ ᱡᱟᱦᱟᱸ ᱛᱤᱱᱟᱹᱜ ᱮᱢᱟᱭ ᱡᱚᱢ ᱪᱟᱵᱟ ᱠᱟᱜᱼᱟᱭ᱾ ᱟᱨ ᱤᱱᱟᱹ ᱚᱠᱛᱚ ᱨᱮᱜᱮᱧ ᱧᱮᱞ ᱠᱮᱜᱼᱟ ᱠᱤ ᱦᱚᱭ ᱫᱟᱜ ᱦᱤᱡᱩᱜ ᱞᱮᱠᱟ ᱧᱮᱞᱚᱜ ᱠᱟᱱᱟ, ᱨᱤᱢᱤᱞ ᱠᱚᱭ ᱨᱟᱠᱟᱵ ᱵᱟᱲᱟ ᱠᱮᱜᱼᱟ᱾ ᱛᱚᱧ ᱵᱷᱟᱹᱵᱤ ᱠᱮᱜᱼᱟ ᱪᱚᱞᱚ ᱰᱟᱹᱝᱨᱤ ᱠᱷᱩᱱᱴᱟᱹᱣ ᱟᱠᱟᱫ ᱠᱚᱣᱟ ᱩᱱᱠᱩ ᱜᱮ ᱟᱹᱜᱩ ᱠᱟᱠᱚ ᱜᱮ, ᱠᱷᱩᱱᱴᱟᱹᱣ ᱢᱟ ᱵᱟᱝᱟ ᱪᱟᱹᱰᱤᱭᱟᱹᱣ᱾ ᱛᱚ ᱰᱟᱹᱝᱨᱤ ᱟᱹᱜᱩᱧ ᱪᱟᱞᱟᱣ ᱮᱱᱟ ᱟᱨ ᱦᱮᱡ ᱠᱟᱛᱮ ᱰᱟᱹᱝᱨᱤ ᱛᱚᱞ ᱵᱟᱲᱟ ᱠᱟᱛᱮᱧ ᱧᱮᱞ ᱠᱮᱫ ᱠᱚᱣᱟ ᱡᱷᱚᱨᱠᱟ ᱥᱮᱱ ᱠᱷᱚᱱ, ᱵᱟᱵᱟᱨᱮ ᱪᱮᱫ ᱡᱳᱨ ᱛᱮ ᱫᱟᱜ ᱫᱟᱲᱮᱭᱟᱜ ᱠᱟᱱᱟᱭ, ᱢᱟᱱᱮ ᱱᱩᱱᱟᱹᱜ ᱡᱳᱨᱮ ᱦᱚᱭ ᱫᱟᱜᱮᱜᱼᱟᱭ᱾ ᱡᱚᱠᱷᱚᱱ ᱫᱟᱜ ᱮᱢ ᱫᱚᱨᱠᱟᱨᱟ ᱩᱱᱟᱹᱜ ᱥᱚᱢᱚᱭ ᱫᱚ ᱵᱟᱭ ᱫᱟᱜᱟᱭ, ᱟᱨ ᱡᱚᱠᱷᱚᱱ ᱵᱟᱢ ᱫᱚᱨᱠᱟᱨᱟ ᱩᱱᱟᱹᱜ ᱥᱚᱢᱚᱭ ᱫᱚ ᱦᱚᱭ ᱵᱟᱹᱨᱰᱩ ᱜᱩᱨᱞᱟᱹ ᱜᱩᱨᱞᱤ ᱟᱛᱮ ᱫᱟᱜᱟᱭ᱾ ᱛᱚ ᱰᱟᱹᱝᱨᱤ ᱠᱚ ᱩᱢᱩᱞ ᱵᱟᱲᱟ ᱦᱩᱭ ᱠᱟᱱᱟ, ᱮᱱᱛᱮ ᱨᱮᱦᱚᱸ ᱡᱷᱤᱴᱟᱹ ᱥᱮ ᱯᱟᱲᱟᱣᱮᱫ ᱠᱚᱜᱮᱭᱟᱭ᱾ ᱟᱨ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱣᱟ ᱦᱩᱲᱩ ᱱᱚᱜᱼᱚ ᱱᱚᱝᱠᱟ ᱜᱚᱡᱟᱜ ᱠᱟᱱ ᱛᱟᱦᱮᱸᱫ, ᱛᱚ ᱟᱹᱰᱤ ᱫᱩᱠ ᱜᱮ ᱵᱩᱡᱷᱟᱹᱜᱼᱟ᱾ ᱥᱤᱛᱩᱝ ᱦᱩᱲᱩ ᱱᱚᱜᱼᱚ ᱱᱚᱝᱠᱟ ᱚᱲᱟᱜ ᱟᱹᱜᱩᱭᱟᱢ, ᱮᱱᱛᱮ ᱨᱮᱦᱚᱸ ᱢᱟᱱᱮ ᱱᱚᱜᱼᱚ ᱱᱚᱝᱠᱟ ᱠᱷᱟᱨᱟᱯ ᱦᱚᱪᱚᱭᱟᱢ᱾